ᱡᱚᱦᱟᱨ, ᱟᱯᱮ ᱯᱮ ᱧᱮᱞ ᱮᱫᱟ ᱥᱟᱱᱛᱟᱞᱤ ᱴᱩᱰᱮ ᱟᱨ ᱤᱧ ᱥᱚᱨᱮᱱ ᱥᱤᱯᱟᱦᱤ᱾ ᱛᱮᱦᱮᱧ ᱫᱚᱧ ᱦᱮᱡ ᱟᱠᱟᱱᱟ ᱡᱟᱦᱟᱸ ᱨᱮ, ᱦᱮᱡ ᱵᱚᱞᱛᱮ ᱟᱞᱮ ᱰᱤ ᱵᱟᱲᱜᱮ ᱨᱮᱱᱟᱜ ᱠᱟᱱᱟ᱾ ᱱᱤᱭᱟᱹ ᱫᱚ ᱢᱤᱫᱴᱮᱱ ᱪᱤᱛᱟᱹᱨ ᱥᱟᱵ ᱨᱟᱠᱟᱵ ᱨᱮᱱᱟᱜ ᱛᱮᱦᱮᱧ ᱫᱚ ᱡᱟᱦᱟᱸ ᱫᱚ 5ᱮᱭ ᱡᱩᱱ, ᱡᱟᱦᱟᱸ ᱫᱚ ᱵᱤᱥᱥᱚ ᱯᱚᱨᱤᱵᱮᱥ ᱫᱤᱵᱚᱥ ᱠᱚ ᱢᱮᱛᱟᱜ ᱠᱟᱱᱟ᱾ ᱛᱮᱦᱮᱧ ᱫᱚ ᱱᱚᱰᱮ ᱡᱟᱦᱟᱸᱧ ᱩᱫᱩᱜ ᱟᱯᱮᱭᱟ ᱥᱮ ᱩᱫᱩᱜ ᱟᱵᱚᱱᱤᱧ, ᱥᱟᱵ ᱨᱟᱠᱟᱵ ᱨᱮᱱᱟᱜ ᱪᱮᱥᱴᱟᱭᱟᱹᱧ, ᱡᱟᱦᱟᱸ ᱞᱮᱸᱜᱟ ᱯᱟᱥᱴᱟ ᱨᱮ ᱢᱮᱱᱟᱜ ᱠᱷᱟᱡ, ᱦᱟᱱᱟ ᱫᱟᱨᱮ ᱫᱤᱥᱟᱹᱜ ᱠᱟᱱᱟ, ᱥᱚᱵᱩᱡ ᱜᱮ ᱧᱮᱞᱚᱜ ᱠᱟᱱ ᱫᱚ, ᱡᱟᱦᱟᱸ ᱦᱟᱹᱨᱭᱟᱹᱲ ᱜᱮ, ᱚᱱᱟ ᱫᱟᱨᱮ ᱪᱮᱫ ᱫᱟᱨᱮ ᱠᱟᱱᱟ? ᱠᱩᱠᱞᱤᱧ ᱫᱚᱦᱚᱭᱟ, ᱞᱟᱥᱴ ᱤᱧ ᱢᱮᱱᱟ ᱠᱷᱟᱡ ᱚᱱᱟ ᱫᱟᱨᱮ ᱫᱚ᱾ ᱟᱨ ᱡᱟᱦᱟᱸ ᱱᱤᱛᱚᱝ ᱱᱤᱭᱟᱹ ᱫᱟᱨᱮ ᱠᱷᱮᱞᱳᱰ ᱰᱟᱦᱟᱨ ᱨᱮᱱᱟᱜ ᱯᱮ ᱫᱤᱥᱟᱹᱭᱟᱯᱮ, ᱠᱷᱮᱞᱳᱰ ᱰᱟᱦᱟᱨ ᱨᱮ ᱱᱤᱭᱟᱹ ᱫᱚ ᱠᱟᱱᱟ ᱠᱷᱮᱞ ᱰᱟᱦᱟᱨ᱾ ᱱᱚᱰᱮ ᱧᱮᱞ ᱛᱟᱯᱮ ᱩᱱᱤ ᱜᱤᱫᱽᱨᱟᱹ ᱫᱟᱹᱲ ᱫᱟᱭ, ᱱᱤᱭᱟᱹ ᱟᱹᱛᱩ ᱨᱤᱱᱤᱡ ᱠᱟᱱᱟᱭ, ᱵᱟᱭ ᱯᱚᱦᱚᱨᱮᱫ ᱛᱟᱞᱮᱭᱟ ᱠᱷᱟᱡ᱾ ᱟᱫᱚ ᱱᱩᱭ ᱫᱚ ᱚᱸᱰᱮ ᱤᱥᱴ ᱵᱮᱝᱜᱚᱞ ᱡᱩᱱᱤᱭᱟᱨ ᱨᱮ ᱥᱳᱭ ᱠᱟᱜᱼᱟᱭ ᱠᱷᱟᱡ, ᱚᱱᱟ ᱱᱚᱰᱮ ᱠᱚ ᱯᱨᱮᱠᱴᱤᱥ ᱜᱮᱭᱟ᱾ ᱱᱚᱰᱮ ᱡᱟᱦᱟᱸ ᱫᱚᱧ ᱞᱟᱹᱭᱟ, ᱢᱤᱫ ᱞᱮᱠᱟ ᱫᱚ ᱱᱤᱭᱟᱹ ᱦᱩᱰᱤᱧ ᱵᱮᱞᱟ ᱠᱷᱚᱡ ᱫᱚ ᱱᱚᱰᱮ ᱱᱤᱭᱟᱹ ᱢᱟᱴᱷ ᱨᱮᱜᱮ ᱠᱷᱟᱡ, ᱦᱮᱸ, ᱱᱤᱛᱚᱝ ᱞᱟᱹᱭ ᱜᱟᱱᱚᱜᱼᱟ, ᱡᱟᱦᱟᱸ ᱫᱟᱨᱮ ᱠᱚ ᱤᱫᱤ ᱠᱟᱛᱮᱧ ᱞᱟᱹᱭᱟ ᱠᱷᱟᱡ, ᱵᱤᱥᱥᱚ ᱯᱚᱨᱤᱵᱮᱥ ᱫᱤᱵᱚᱥ ᱨᱮ ᱢᱤᱫᱴᱮᱱ ᱵᱟᱨᱭᱟ ᱠᱟᱛᱷᱟ ᱞᱟᱹᱭ ᱫᱚᱨᱠᱟᱨᱚᱜ ᱠᱟᱱ ᱛᱟᱵᱚᱱᱟ᱾ ᱟᱫᱚ ᱛᱮᱦᱮᱧ ᱫᱟᱨᱮ ᱫᱚ ᱨᱚᱦᱚᱭ ᱦᱩᱭ ᱠᱟᱱᱟ 2013 ᱥᱟᱞ ᱨᱮᱱᱟᱜ ᱠᱟᱛᱷᱟᱧ ᱢᱮᱛᱟ ᱯᱮᱭᱟ ᱠᱷᱟᱡ᱾ ᱛᱮᱦᱮᱧ ᱡᱟᱦᱟᱸ ᱴᱷᱟᱶ ᱨᱮ ᱢᱮᱱᱟᱜ ᱵᱚᱱᱟ, ᱱᱤᱭᱟᱹ ᱫᱚ ᱦᱩᱭᱩᱜ ᱠᱟᱱ ᱛᱟᱵᱚᱱᱟ ᱱᱤᱭᱟᱹ ᱰᱤ ᱵᱟᱲᱜᱮ ᱨᱮᱱᱟᱜ, ᱡᱟᱦᱟᱸ ᱰᱤ ᱵᱟᱲᱜᱮ ᱨᱤᱧ ᱛᱟᱦᱮᱱ ᱜᱮᱭᱟ, ᱚᱱᱟ ᱰᱤ ᱵᱟᱲᱜᱮ ᱨᱮᱱᱟᱜ ᱚᱸᱰᱮ ᱠᱷᱮᱞᱳᱰ ᱰᱟᱹᱦᱤ ᱠᱟᱱᱟ᱾ ᱛᱚ ᱱᱚᱰᱮᱱᱟᱜ ᱠᱤᱪᱷᱩ ᱫᱟᱨᱮᱧ ᱥᱟᱵ ᱨᱟᱠᱟᱵ ᱮᱫᱟ᱾ ᱛᱮᱦᱮᱧ ᱫᱚ ᱡᱮᱦᱮᱛᱩ 5ᱮᱭ ᱢᱮ, ᱵᱟ, 5ᱮᱭ ᱡᱩᱱ, 5ᱮᱭ ᱡᱩᱱ ᱡᱟᱦᱟᱸ ᱫᱚ ᱵᱤᱥᱥᱚ ᱯᱚᱨᱤᱵᱮᱥ ᱫᱤᱵᱚᱥ, ᱚᱱᱟ ᱵᱟᱠᱷᱨᱟ ᱛᱮ ᱛᱮᱦᱮᱧ ᱫᱚ ᱱᱚᱰᱮᱱᱟᱜ ᱠᱤᱪᱷᱩ ᱪᱤᱛᱟᱹᱨᱤᱧ ᱥᱟᱵ ᱨᱟᱠᱟᱵ ᱪᱮᱥᱴᱟᱭᱟ ᱠᱷᱟᱡ᱾ ᱱᱤᱭᱟᱹ ᱫᱚ ᱦᱩᱭᱩᱜ ᱠᱟᱱ ᱛᱟᱵᱚᱱᱟ, ᱡᱟᱦᱟᱸ ᱵᱚᱱ ᱞᱟᱹᱭᱫᱟ, ᱡᱟᱦᱟᱸᱧ ᱞᱟᱹᱭᱫᱟ, ᱱᱤᱭᱟᱹ ᱫᱚ ᱦᱩᱭᱩᱜ ᱠᱟᱱᱟ, ᱱᱚᱣᱟ ᱫᱟᱨᱮ ᱦᱩᱭᱱᱟ 2013 ᱥᱟᱞ ᱨᱮᱱᱟᱜ ᱜᱚᱞᱯᱚᱧ ᱞᱟᱹᱭᱟ᱾ ᱛᱚᱠᱷᱚᱱ ᱫᱚ ᱠᱞᱟᱵᱽ ᱨᱮ ᱫᱟᱭᱤᱛᱛᱚ ᱛᱟᱦᱮᱸ ᱠᱟᱹᱱᱟᱹᱧ ᱢᱮᱱᱮᱡᱟᱨ ᱞᱮᱠᱟᱛᱮ, ᱛᱚᱠᱷᱚᱱ ᱟᱵᱟᱨ ᱥᱩᱯᱟᱨᱵᱷᱟᱭᱡᱟᱨ ᱛᱟᱦᱮᱸ ᱠᱟᱱᱟ, ᱢᱤᱫ ᱥᱚ ᱫᱤᱱᱟᱜ ᱠᱟᱹᱢᱤ ᱵᱟᱝ ᱦᱩᱭᱩᱜᱼᱟ, ᱚᱱᱟ ᱨᱮᱱᱟᱜ ᱠᱷᱟᱡ᱾ ᱛᱚᱠᱷᱚᱱ ᱱᱤᱭᱟᱹ ᱟᱠᱟᱥᱵᱟᱱᱤ ᱫᱟᱨᱮ ᱨᱚᱦᱚᱭ ᱦᱩᱭ ᱞᱮᱱᱟ ᱠᱷᱟᱡ᱾ ᱛᱮᱦᱮᱧ ᱫᱚ ᱚᱱᱟ ᱵᱟᱠᱷᱨᱟ ᱛᱮᱜᱮ ᱢᱤᱫ ᱵᱟᱨ ᱠᱟᱛᱷᱟ ᱥᱮ ᱜᱚᱞᱯᱚ ᱠᱟᱛᱷᱟ ᱨᱟᱠᱟᱵ ᱦᱩᱭᱩᱜ ᱠᱟᱱᱟ, ᱡᱟᱦᱟᱸ ᱫᱚ ᱱᱤᱛᱚᱝ ᱦᱚᱸ ᱫᱟᱨᱮ ᱨᱚᱦᱚᱭ ᱦᱩᱭᱩᱜ ᱛᱟᱵᱚᱱᱟ᱾ ᱫᱟᱨᱮ ᱫᱚ ᱥᱟᱱᱛᱟᱲ ᱥᱟᱶᱛᱟ ᱨᱮᱱᱟᱜ ᱥᱟᱥᱛᱨᱚ ᱞᱮᱠᱟ ᱛᱮᱫᱚ ᱫᱟᱨᱮ ᱫᱚ ᱵᱚᱸᱜᱟ ᱵᱷᱟᱵᱽ ᱨᱮ ᱢᱮᱱᱟᱜ ᱠᱚ ᱛᱟᱵᱚᱱᱟ᱾ ᱵᱟᱠᱚ ᱞᱟᱹᱭᱟ, ᱜᱟᱪᱷ ᱞᱟᱜᱟᱣ ᱯᱨᱟᱱ ᱵᱟᱪᱟᱣ, ᱮᱠᱴᱤ ᱜᱟᱪᱷ ᱮᱠᱴᱤ ᱯᱨᱟᱱ᱾ ᱱᱚᱜᱼᱚ ᱱᱚᱰᱮ ᱫᱤᱥᱟᱹᱜ ᱠᱟᱱᱟ ᱡᱟᱦᱟᱸ ᱱᱤᱭᱟᱹ ᱫᱚ ᱦᱩᱭᱩᱜ ᱠᱟᱱᱟ ᱥᱟᱨᱡᱚᱢ ᱫᱟᱨᱮ᱾ ᱱᱤᱭᱟᱹ ᱫᱟᱨᱮ ᱨᱚᱦᱚᱭ ᱠᱟᱹᱫᱟᱹᱧ ᱱᱮᱥ᱾ ᱱᱤᱭᱟᱹ ᱫᱚ 1.5-2 ᱵᱚᱪᱷᱚᱨ ᱦᱩᱭᱩᱜ ᱠᱟᱱᱟ᱾ ᱚᱱᱟ ᱪᱤᱛᱟᱹᱨ ᱢᱮᱱᱟᱜᱼᱟ, ᱪᱮᱫ ᱵᱚᱱ ᱨᱟᱠᱟᱵ ᱯᱮᱭᱟ᱾ ᱱᱤᱭᱟᱹ ᱱᱚᱜᱼᱚᱭ ᱡᱮ ᱠᱟᱹᱴᱤᱡ ᱠᱟᱹᱴᱤᱡ ᱫᱟᱨᱮ ᱠᱚ ᱨᱚᱦᱚᱭ ᱠᱟᱫ ᱛᱟᱞᱮᱭᱟ ᱠᱚ ᱠᱚᱲᱟ ᱠᱚ, ᱚᱱᱟ ᱠᱞᱟᱵᱽ ᱠᱚᱲᱟ ᱠᱚ ᱨᱚᱦᱚᱭ ᱠᱟᱫᱟ ᱠᱚ᱾ ᱡᱟᱦᱟᱸ ᱫᱟᱨᱮ ᱚᱱᱟ ᱟᱠᱟᱥᱵᱟᱱᱤ ᱦᱚᱸᱠᱚ ᱞᱮᱛᱟᱜᱼᱟ, ᱟᱠᱟᱥᱵᱟᱱᱤ ᱠᱚ, ᱱᱤᱭᱟᱹ ᱫᱚ ᱥᱤᱨᱤᱡ ᱫᱟᱨᱮ ᱠᱟᱱᱟ᱾ ᱱᱚᱜᱼᱚ ᱱᱟ ᱟᱠᱟᱥᱵᱟᱱᱤ ᱫᱟᱨᱮ ᱠᱚ ᱨᱚᱦᱚᱭ ᱞᱮᱫᱟ᱾ ᱱᱚᱜᱼᱚᱭ ᱟᱨ ᱟᱹᱰᱤ ᱩᱥᱛᱟᱹᱨ ᱫᱟᱨᱮ ᱛᱟᱦᱮᱸ ᱠᱟᱱᱟ, ᱟᱹᱰᱤ ᱩᱥᱛᱟᱹᱨ ᱫᱟᱨᱮ ᱜᱮ ᱦᱚᱭᱛᱮ ᱨᱟᱹᱯᱩᱫ ᱠᱟᱱᱟ, ᱧᱩᱨ ᱠᱟᱱᱟ᱾ ᱛᱚ ᱠᱨᱤᱠᱮᱴ ᱠᱚ ᱠᱷᱮᱞ ᱠᱟᱱᱟ ᱱᱤᱭᱟᱹ ᱫᱤᱠᱩ ᱜᱤᱫᱽᱨᱟᱹ, ᱯᱷᱩᱴᱵᱚᱞ ᱜᱤᱫᱽᱨᱟᱹ ᱠᱚ ᱠᱷᱮᱞ ᱛᱟᱞᱮᱭᱟ ᱠᱷᱟᱡ᱾ ᱟᱨ ᱱᱚᱜᱼᱚᱭ ᱠᱟᱱᱟ ᱟᱠᱟᱥᱵᱟᱱᱤ ᱥᱮ ᱥᱳᱱᱟᱡᱷᱩᱨᱤ, ᱚᱠᱟᱴᱟᱜ ᱫᱟᱨᱮ ᱠᱚ ᱞᱟᱹᱭᱟ ᱠᱷᱟᱡ, ᱜᱚᱞᱯᱚ ᱵᱚᱱ ᱟᱸᱡᱚᱢᱟ ᱠᱷᱟᱡ᱾ ᱡᱟᱦᱟᱸ ᱞᱟᱹᱭ ᱪᱟᱞᱟᱜ ᱠᱟᱱ ᱛᱟᱦᱮᱸ ᱥᱳᱱᱟᱡᱩᱞᱤ ᱫᱟᱲᱮ, ᱱᱤᱭᱟᱹ ᱫᱚ 2013 ᱥᱟᱞ ᱨᱮᱱᱟᱜ, ᱡᱟᱦᱟᱸᱭ ᱫᱚ ᱛᱚᱠᱷᱚᱱ ᱟᱨ ᱦᱟᱱᱟ ᱱᱚᱠᱚᱱ ᱫᱚ ᱡᱟᱦᱮᱨ ᱛᱷᱟᱱ ᱛᱟᱞᱮ, ᱡᱟᱦᱮᱨ ᱵᱩᱴᱟᱹ ᱟᱵᱚᱱᱟᱜ ᱥᱟᱱᱛᱟᱲ ᱥᱟᱶᱛᱟ ᱠᱚᱣᱟᱜ ᱡᱟᱦᱮᱨ ᱛᱷᱟᱱ ᱠᱟᱱᱟ᱾ ᱪᱚᱞᱚ ᱧᱮᱞᱟᱵᱚᱱ ᱠᱷᱟᱡ 2013 ᱥᱟᱞ, ᱛᱚᱠᱷᱚᱱ ᱫᱚ ᱥᱩᱯᱟᱨᱵᱷᱟᱭᱡᱟᱨ ᱛᱟᱦᱮᱸ ᱠᱟᱱᱟ ᱟᱨ ᱠᱞᱟᱵᱽ ᱨᱮᱱ ᱛᱚᱠᱷᱚᱱ ᱫᱚ ᱚᱱᱟ ᱫᱤᱥᱚᱜ ᱠᱟᱱᱟ, ᱱᱚᱜᱼᱚᱭ ᱚᱱᱮ ᱚᱝᱜᱚᱱᱟᱰᱤ ᱥᱠᱩᱞ ᱯᱟᱥ ᱨᱮ ᱱᱤᱭᱟᱹ ᱫᱚ ᱠᱞᱟᱵᱽ ᱠᱟᱱᱟ᱾ ᱱᱚᱜᱼᱚᱭ ᱱᱤᱭᱟᱹ ᱫᱟᱨᱮ ᱠᱚᱫᱚ ᱠᱟᱞᱮᱱ ᱠᱞᱟᱵᱽ ᱠᱚᱲᱟ ᱠᱚ ᱨᱚᱦᱚᱭ ᱠᱟᱫᱟ ᱠᱚ᱾ ᱡᱟᱦᱟᱸ ᱚᱱᱟ ᱟᱠᱟᱥᱯᱟᱱᱤ ᱥᱮ ᱥᱳᱱᱟᱡᱩᱞᱤ ᱫᱟᱨᱮ ᱨᱚᱦᱚᱭ ᱦᱩᱭ ᱞᱮᱱ ᱫᱚ, ᱚᱱᱟ ᱨᱮᱱᱟᱝ ᱫᱟᱨᱮ ᱠᱚ ᱠᱤᱪᱷᱩ ᱩᱞᱴᱟᱹᱣ ᱞᱮᱱᱟ, ᱟᱹᱠᱷᱨᱤᱧ ᱞᱮᱫᱟᱞᱮ, ᱠᱞᱟᱵᱽ ᱠᱚᱲᱟ ᱠᱚ ᱟᱹᱠᱷᱨᱤᱧ ᱞᱮᱫᱟ᱾ ᱛᱚ ᱢᱮᱛᱟᱜ ᱠᱚ ᱛᱟᱦᱮᱸᱫ ᱯᱨᱚᱥᱛᱟᱵ ᱤᱧ ᱜᱤᱧ ᱫᱚᱦᱚ ᱞᱮᱫᱟ ᱡᱮ ᱡᱟᱦᱟᱸ ᱫᱟᱨᱮ ᱠᱷᱚᱱ ᱟᱹᱠᱷᱨᱤᱧ ᱦᱩᱭ ᱠᱟᱱᱟ, ᱚᱱᱟ ᱫᱟᱨᱮ ᱠᱷᱚᱡ ᱡᱮᱱᱚ ᱫᱟᱨᱮ ᱵᱚᱱ ᱦᱟᱛᱟᱣ ᱢᱟ, ᱡᱟᱦᱟᱸ ᱫᱟᱢ ᱨᱟᱠᱟᱵ ᱠᱟᱱᱟ ᱥᱮ ᱧᱟᱢ ᱠᱟᱱᱟ᱾ ᱟᱫᱚ ᱜᱤᱫᱽᱨᱟᱹ ᱠᱚ ᱠᱟᱛᱷᱟ ᱠᱚ ᱟᱸᱡᱚᱢ ᱠᱟᱫᱟ ᱠᱚ, ᱡᱟᱦᱟᱸ ᱫᱚ ᱱᱤᱛᱚᱝ 1.5 ᱵᱚᱪᱷᱚᱨ ᱦᱩᱭᱩᱜ ᱠᱟᱱᱟ ᱠᱷᱟᱡ ᱱᱤᱭᱟᱹ ᱫᱟᱨᱮ ᱞᱮ ᱨᱚᱦᱚᱭ ᱠᱟᱫᱟᱞᱮ ᱠᱷᱟᱡ᱾ ᱮᱵᱚᱝ ᱱᱤᱭᱟᱹ ᱠᱟᱛᱷᱟ ᱛᱮ ᱞᱟᱹᱭ ᱦᱩᱭᱩᱜ ᱠᱟᱱᱟ, ᱛᱮᱦᱮᱧ ᱫᱚ 5ই ᱡᱩᱱ ᱵᱤᱥᱥᱚ ᱯᱚᱨᱤᱵᱮᱥ ᱫᱤᱵᱚᱥ᱾ ᱟᱨ ᱥᱟᱱᱛᱟᱲ ᱥᱟᱶᱛᱟ ᱨᱮᱱᱟᱜ ᱱᱤᱭᱟᱹ ᱫᱟᱨᱮ ᱮᱱᱮᱢ ᱫᱚᱦᱚᱭ ᱢᱮ᱾ ᱡᱟᱦᱟᱸ ᱟᱛᱳ ᱨᱮᱢ ᱛᱟᱦᱮᱱᱟ ᱥᱮ ᱥᱚᱢᱟᱡᱽ ᱨᱮᱢ ᱛᱟᱦᱮᱱᱟ, ᱚᱱᱟ ᱥᱚᱢᱟᱡᱽ ᱨᱮ ᱠᱟᱹᱢᱤ ᱫᱚᱨᱠᱟᱨᱚᱜ ᱠᱟᱱᱟ᱾ ᱱᱤᱭᱟᱹ ᱫᱚ ᱦᱟᱱᱟ ᱫᱷᱟᱨᱮ ᱢᱮᱱᱟᱜ ᱠᱷᱟᱡ, ᱱᱤᱭᱟᱹ ᱫᱚ ᱯᱷᱩᱴᱵᱚᱞ ᱰᱟᱹᱦᱤ ᱠᱟᱱᱟ, ᱡᱟᱦᱟᱸ ᱫᱚ ᱯᱷᱩᱴᱵᱚᱞ ᱰᱟᱹᱦᱤ᱾ ᱱᱤᱭᱟᱹ ᱫᱚ ᱥᱮᱯᱴᱮᱢᱵᱚᱨ ᱯᱨᱚᱛᱷᱚᱢ ᱥᱚᱱᱤ ᱨᱚᱵᱤᱵᱟᱨ ᱠᱷᱮᱞᱳᱰ ᱦᱩᱭᱩᱜ ᱜᱮᱭᱟ᱾ ᱯᱩᱵ ᱯᱚᱥᱪᱤᱢ ᱢᱮᱱᱟᱜ ᱠᱷᱟᱡ ᱱᱤᱭᱟᱹ ᱠᱷᱮᱞᱳᱰ᱾ ᱱᱤᱭᱟᱹ ᱟᱹᱰᱤ ᱵᱚᱪᱷᱚᱨ ᱫᱷᱚᱨᱮ ᱦᱩᱭᱩᱜ ᱠᱟᱱ ᱛᱟᱞᱮᱭᱟ ᱱᱚᱰᱮ ᱟᱞᱮ ᱨᱮᱱ ᱠᱞᱟᱵᱽ ᱠᱚᱲᱟ ᱠᱚ ᱥᱮ ᱟᱞᱮ ᱠᱚᱲᱟ ᱠᱩᱨᱩᱢᱩᱴᱩ ᱛᱮ ᱦᱩᱭᱩᱜ ᱜᱮᱭᱟ ᱠᱷᱟᱡ᱾ ᱡᱟᱦᱟᱸᱧ ᱞᱟᱹᱭ ᱪᱟᱞᱟᱜ ᱠᱟᱱ ᱛᱟᱦᱮᱸᱫ 2013 ᱥᱟᱞ ᱨᱮᱱᱟᱜ ᱠᱟᱛᱷᱟ᱾ ᱟᱨ ᱱᱤᱭᱟᱹ ᱫᱚ ᱦᱩᱭᱩᱜ ᱠᱟᱱᱟ ᱥᱩᱯᱟᱨᱵᱷᱟᱭᱡᱟᱨ ᱤᱧ ᱛᱟᱦᱮᱸ ᱠᱟᱱᱟ ᱛᱚᱠᱷᱚᱱ, 100 ᱫᱤᱱ ᱨᱮᱱᱟᱜ ᱞᱮᱵᱟᱨ ᱤᱫᱤ ᱠᱟᱛᱮ ᱜᱟᱛᱮ ᱠᱚᱲᱟ ᱟᱡ ᱵᱟᱵᱟ ᱫᱟᱨᱮ ᱨᱚᱦᱚᱭ ᱠᱟᱛᱮ ᱢᱚᱞᱞᱤᱠᱯᱩᱨ ᱨᱮ ᱚᱲᱟᱜ ᱛᱟᱭ, ᱵᱤᱵᱟᱥ ᱠᱷᱮᱛᱨᱚ ᱵᱟ, ᱩᱱᱤᱧ ᱢᱮᱛᱟᱭ ᱛᱟᱦᱮᱸᱫ ᱠᱤᱪᱷᱩ ᱫᱟᱨᱮ ᱮᱢ ᱦᱩᱭᱩᱜ ᱛᱟᱢᱟ᱾ ᱛᱚᱠᱷᱚᱱ 700 ᱴᱟᱠᱟ ᱯᱚᱭᱥᱟ ᱮᱢ ᱦᱩᱭ ᱞᱮᱱᱟ ᱠᱷᱟᱡ᱾ ᱟᱫᱚ ᱚᱱᱟ ᱫᱟᱨᱮ ᱱᱤᱭᱟᱹ ᱫᱚ ᱢᱟᱴᱷ ᱨᱮ ᱪᱮᱫ ᱫᱟᱨᱮ ᱨᱚᱦᱚᱭ ᱞᱮᱠᱷᱟᱱ ᱵᱟᱝ ᱦᱩᱭᱩᱜ ᱜᱮᱭᱟ ᱛᱟᱦᱮᱸᱫ, ᱞᱟᱦᱟᱛᱮ ᱦᱟᱲᱟᱢ ᱠᱚ ᱞᱟᱹᱭᱟ ᱠᱚ᱾ ᱛᱚ ᱟᱹᱰᱤ ᱡᱳᱨ ᱠᱟᱛᱮ ᱵᱟᱹᱭᱥᱟᱹᱣ ᱦᱩᱭᱱᱟ, ᱢᱤᱫ ᱞᱮᱠᱟ ᱞᱟᱹᱭ ᱜᱟᱱᱚᱜᱼᱟ᱾ ᱟᱨ ᱡᱟᱭᱦᱳᱠ, ᱱᱤᱭᱟᱹ ᱨᱮᱱᱟᱜ ᱯᱷᱚᱞᱚᱱ ᱫᱚ ᱧᱟᱢ ᱠᱟᱜᱼᱟ ᱞᱮ᱾ ᱟᱫᱚ ᱱᱚᱜᱼᱚ ᱱᱚᱰᱮ ᱥᱟᱨᱡᱚᱢ ᱫᱟᱨᱮ ᱢᱮᱱᱟᱜᱼᱟ, ᱚᱱᱟ ᱥᱟᱨᱡᱚᱢ ᱫᱟᱨᱮ ᱱᱮ ᱦᱟᱞᱮ ᱜᱮ ᱵᱟᱹᱭᱥᱟᱹᱣ ᱦᱩᱭ ᱠᱟᱱᱟ ᱠᱷᱟᱡ, ᱱᱤᱭᱟᱹ ᱵᱟᱹᱭᱥᱟᱹᱣ ᱠᱟᱜᱼᱟ ᱥᱟᱨᱡᱚᱢ ᱫᱟᱨᱮ᱾ ᱦᱟᱱᱟ ᱚᱱᱟ ᱠᱚᱸᱰᱮ ᱢᱟᱛᱠᱚᱢ ᱫᱟᱨᱮ, ᱦᱟᱱᱟ ᱠᱚᱸᱰᱮ ᱢᱟᱛᱠᱚᱢ ᱫᱟᱨᱮ, ᱩᱱᱤᱴᱟᱜ ᱚᱱᱮ ᱢᱟᱛᱠᱚᱢ ᱫᱟᱨᱮ ᱠᱚᱸᱰᱷᱟ ᱡᱟ ᱫᱤᱥᱟᱹᱜ ᱠᱟᱱᱟ ᱥᱚᱡᱷᱮ ᱥᱚᱡᱷᱮ, ᱱᱤᱭᱟᱹ ᱫᱚ ᱢᱟᱛᱠᱚᱢ ᱫᱟᱨᱮ ᱠᱟᱱᱟ, ᱥᱟᱨᱡᱚᱢ ᱫᱟᱨᱮ ᱠᱟᱱᱟ ᱠᱷᱟᱡ ᱱᱤᱭᱟᱹᱴᱟᱜ ᱫᱚ᱾ ᱮᱠᱫᱚᱢ ᱵᱮᱱᱟᱜ ᱢᱮ ᱱᱟᱜᱟᱢ, ᱟᱢᱟᱜ ᱟᱛᱳ ᱨᱮ ᱟᱢᱟᱜ ᱮᱱᱮᱢ ᱫᱚᱦᱚᱭ ᱛᱟᱢ᱾ ᱚᱠᱚᱭ ᱪᱮᱫ ᱞᱟᱹᱭ ᱠᱮᱫᱟᱭ ᱵᱟᱭ ᱞᱟᱹᱭ ᱠᱮᱫᱟᱭ, ᱛᱤᱥ ᱠᱚ ᱧᱩᱛᱩᱢ ᱢᱮᱭᱟ ᱥᱟᱨᱦᱟᱣ ᱢᱮᱭᱟ ᱠᱚ, ᱛᱟᱨᱯᱚᱨ ᱚᱱᱠᱟ ᱫᱚ ᱵᱟᱝ᱾ ᱡᱮᱴᱩᱠᱩ ᱚᱠᱛᱚ ᱦᱩᱭᱩᱜᱼᱟ ᱚᱱᱟ ᱚᱠᱛᱚ ᱥᱚᱢᱚᱭ ᱮᱢ ᱢᱮ, ᱡᱟᱦᱟᱸ ᱫᱚ ᱠᱟᱡᱮ ᱞᱟᱜᱟᱜᱼᱟ ᱥᱟᱶᱛᱟ ᱞᱮ ᱫᱤᱥᱚᱢ ᱞᱟᱹᱜᱤᱫ᱾ ᱮᱠᱴᱤ ᱜᱟᱪᱷ ᱮᱠᱴᱤ ᱯᱨᱟᱱ ᱠᱟᱛᱷᱟ ᱨᱮ ᱢᱮᱱᱟᱜᱼᱟ, ᱠᱤᱱᱛᱩ ᱠᱟᱹᱢᱤ ᱦᱩᱭᱩᱜ ᱛᱟᱵᱚᱱᱟ, ᱜᱟᱪᱷ ᱞᱟᱜᱟᱱ ᱯᱨᱟᱱ ᱵᱟᱧᱪᱟᱱ᱾ ᱪᱚᱞᱚ ᱱᱤᱛ ᱫᱚ ᱦᱟᱱᱟ ᱡᱟᱦᱮᱨ ᱛᱷᱟᱱ ᱥᱮᱫ ᱵᱚᱱ ᱪᱟᱞᱟᱜᱼᱟ᱾ ᱡᱟᱦᱮᱨ ᱛᱷᱟᱱ ᱨᱮᱱᱟᱜ ᱠᱤᱪᱷᱩ ᱠᱟᱛᱷᱟ ᱪᱤᱛᱟᱹᱨᱤᱧ ᱨᱟᱠᱟᱵᱟ ᱠᱷᱟᱡ᱾ ᱦᱟᱱᱟ ᱚᱱᱟ ᱥᱤᱨᱤᱡ ᱫᱟᱨᱮ ᱫᱚ ᱢᱤᱫᱴᱮᱱ ᱫᱟᱫᱟ ᱦᱚᱲᱮ ᱵᱟᱹᱭᱥᱟᱹᱣ ᱠᱟᱜᱼᱟᱭ ᱠᱷᱟᱡ, ᱚᱱᱟ ᱥᱤᱨᱤᱡ ᱫᱟᱨᱮ ᱫᱚ᱾ ᱵᱟᱫ ᱵᱟᱹᱠᱤ ᱡᱟᱦᱟᱸ ᱫᱟᱨᱮ ᱠᱚ ᱢᱮᱱᱟᱜᱼᱟ, ᱚᱸᱰᱮ ᱥᱟᱨᱡᱚᱢ ᱫᱟᱨᱮ ᱵᱟᱭᱨᱮ ᱡᱟᱦᱮᱨ ᱛᱷᱟᱱ ᱨᱮ ᱱᱚᱣᱟ ᱴᱷᱮᱱ ᱫᱟᱨᱮ ᱢᱮᱱᱟᱜᱼᱟ᱾ ᱪᱮᱫ ᱫᱟᱨᱮ ᱢᱮᱱᱟᱜᱼᱟ? ᱥᱟᱨᱡᱚᱢ ᱢᱟᱛᱠᱚᱢ ᱫᱟᱨᱮ ᱨᱚᱦᱚᱭ ᱢᱮᱱᱟᱜᱼᱟ᱾ ᱥᱟᱥᱛᱨᱚ ᱞᱮᱠᱟᱛᱮ ᱟᱵᱚ ᱵᱚᱱ ᱵᱟᱰᱟᱭᱟ ᱥᱮ ᱵᱤᱱᱛᱤ ᱨᱮᱵᱚᱱ ᱧᱟᱢ, ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱨᱮᱵᱚᱱ ᱧᱟᱢ ᱮᱫᱟ ᱵᱚᱱ, ᱴᱷᱟᱹᱠᱩᱨ ᱫᱚ ᱥᱟᱨᱡᱚᱢ ᱫᱟᱨᱮ ᱨᱩᱯ ᱨᱮ ᱢᱮᱱᱟᱭ ᱛᱟᱵᱚᱱᱟ, ᱴᱷᱟᱹᱠᱨᱟᱱ ᱫᱚ ᱢᱟᱛᱠᱚᱢ ᱫᱟᱨᱮ ᱨᱩᱯ ᱨᱮ᱾ ᱡᱟᱦᱟᱸ ᱥᱟᱹᱨᱤ ᱫᱷᱚᱨᱚᱢ ᱜᱨᱚᱱᱛᱷᱚ ᱡᱚᱢᱥᱤᱢ ᱵᱤᱱᱛᱤ ᱢᱮᱱᱟᱜ ᱛᱟᱵᱚᱱᱟ, ᱮᱱᱠᱷᱟᱡ ᱚᱱᱟ ᱵᱮᱨᱟᱭ ᱛᱮᱱᱟᱜ ᱠᱟᱛᱷᱟᱧ ᱞᱟᱹᱭ ᱮᱫᱟ ᱠᱷᱟᱡ᱾ ᱟᱨ ᱞᱟᱹᱠᱛᱤ ᱠᱟᱱ ᱛᱟᱵᱚᱱᱟ, ᱟᱵᱚ ᱫᱚ ᱡᱮᱦᱮᱛᱩ ᱟᱹᱫᱤᱵᱟᱹᱥᱤ ᱠᱟᱱᱟ ᱵᱚᱱ, ᱯᱨᱚᱠᱨᱤᱛᱤ ᱯᱩᱡᱟᱨᱤ, ᱟᱨ ᱯᱨᱚᱠᱨᱤᱛᱤ ᱢᱟᱱᱮ ᱡᱟᱦᱮᱨ ᱛᱷᱟᱱ ᱨᱮ ᱟᱵᱚᱱᱟᱜ ᱫᱟᱨᱮ ᱛᱟᱦᱮᱱ ᱛᱮᱜᱮ ᱦᱩᱭᱩᱜ ᱛᱟᱵᱚᱱᱟ, ᱛᱟᱦᱮᱱ ᱛᱮᱜᱮ ᱦᱩᱭᱩᱜᱼᱟ, ᱫᱟᱨᱮ ᱛᱟᱦᱮᱱ ᱜᱮᱭᱟ᱾ ᱚᱱᱟ ᱨᱚᱦᱚᱭ ᱠᱟᱹᱫᱟᱹᱧ, ᱪᱚᱞᱚ ᱱᱚᱰᱮ ᱧᱮᱞᱟ, ᱮᱱᱮᱢ ᱫᱚᱦᱚᱭ ᱢᱮ, ᱟᱢᱟᱜ ᱥᱟᱱᱛᱟᱲ ᱥᱟᱶᱛᱟ ᱨᱮ ᱟᱢᱟᱜ ᱮᱱᱮᱢ ᱫᱚᱦᱚᱭ ᱢᱮ ᱠᱷᱟᱡ᱾ ᱚᱸᱰᱮ ᱠᱨᱤᱠᱮᱴ ᱠᱚ ᱠᱷᱮᱞ ᱠᱟᱱᱟ ᱠᱚ ᱱᱤᱛᱚᱝ ᱫᱚ ᱠᱷᱟᱡ᱾ ᱚᱸᱰᱮ ᱨᱮᱱ ᱜᱤᱫᱽᱨᱟᱹ ᱱᱤᱛᱚᱝ ᱫᱚ ᱠᱟᱹᱴᱤᱡ ᱜᱤᱫᱽᱨᱟᱹ ᱯᱷᱩᱴᱵᱚᱞ ᱥᱮᱫ ᱠᱚᱢ ᱠᱟᱱᱟ ᱠᱚ ᱠᱷᱟᱡ᱾ ᱦᱟᱱᱛᱮ ᱫᱩᱲᱩᱵ ᱠᱟᱱᱟ ᱠᱚ, ᱯᱨᱮᱠᱴᱤᱥ ᱜᱮᱭᱟ ᱠᱚ᱾ ᱪᱚᱞᱚ ᱱᱤᱛᱚᱝ ᱫᱚ ᱡᱟᱦᱮᱨ ᱛᱷᱟᱱ ᱥᱮᱫ ᱵᱚᱱ ᱪᱟᱞᱟᱜ ᱠᱟᱱᱟ᱾ ᱡᱟᱦᱮᱨ ᱛᱷᱟᱱ ᱨᱮᱱᱟᱜ ᱧᱮᱞᱟᱵᱚᱱ ᱪᱤᱛᱟᱹᱨ, ᱚᱸᱰᱮ ᱫᱟᱨᱮ ᱪᱮᱫ ᱪᱮᱫ ᱫᱟᱨᱮ ᱢᱮᱱᱟᱜ ᱠᱷᱟᱡ, ᱟᱨ ᱪᱮᱫᱟᱜ ᱚᱱᱟ ᱫᱟᱨᱮ ᱞᱟᱹᱠᱛᱤ ᱠᱟᱱ ᱛᱟᱵᱚᱱᱟ, ᱪᱮᱫᱟᱜ ᱵᱚᱱ ᱵᱟᱹᱭᱥᱟᱹᱣᱟ ᱜᱟᱪᱷ ᱞᱟᱜᱟᱱ ᱯᱨᱟᱱ ᱵᱟᱧᱪᱟᱱ ᱠᱚ ᱢᱮᱛᱟᱜᱼᱟ ᱠᱚ᱾ ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱧᱪᱟᱱ᱾ ᱫᱤᱠᱩ ᱛᱮ ᱠᱟᱛᱷᱟ ᱢᱮᱱᱟᱜ ᱨᱮᱦᱚᱸ, ᱥᱟᱱᱛᱟᱲ ᱥᱟᱶᱛᱟ ᱨᱮᱫᱚ ᱟᱫᱚ ᱟᱵᱚ ᱫᱚ ᱯᱨᱚᱠᱨᱤᱛᱤ ᱨᱮᱱ ᱦᱚᱲ ᱠᱟᱱᱟ ᱵᱚᱱ᱾ ᱯᱨᱚᱠᱨᱤᱛᱤ ᱵᱮᱲᱦᱟᱭ ᱫᱚ ᱫᱟᱨᱮ ᱨᱚᱦᱚᱭ ᱠᱟᱛᱮ ᱜᱮ ᱛᱟᱦᱮᱸ ᱦᱩᱭᱩᱜ ᱛᱟᱵᱚᱱᱟ ᱠᱷᱟᱡ᱾ ᱪᱚᱞᱚ ᱱᱤᱛ ᱫᱚ ᱡᱟᱦᱮᱨ ᱛᱷᱟᱱ ᱥᱮᱫ ᱥᱩᱨ ᱥᱮᱫ ᱦᱮᱡ ᱠᱟᱱᱟ ᱠᱷᱟᱡ᱾ ᱦᱮᱸ, ᱦᱟᱞᱮ ᱜᱮ ᱧᱮᱞ ᱠᱮᱫᱟ ᱯᱮ ᱢᱟᱜ ᱢᱚᱬᱮ ᱦᱩᱭᱱᱟ ᱱᱚᱰᱮ ᱠᱷᱟᱡ᱾ ᱛᱚ ᱢᱮᱱᱟᱜ ᱜᱮᱭᱟ ᱚᱱᱟ ᱨᱮᱱᱟᱜ ᱪᱤᱛᱟᱹᱨ ᱠᱚ, ᱤᱭᱟᱹ ᱠᱚᱫᱚ, ᱡᱟᱦᱟᱸ ᱴᱷᱟᱶ ᱨᱮ ᱦᱮᱡ ᱠᱟᱱᱟ᱾ ᱱᱤᱛᱚᱝ ᱫᱚ ᱢᱟᱜ ᱢᱚᱬᱮ ᱱᱮ ᱦᱟᱞᱮ ᱜᱮ ᱦᱩᱭᱱᱟ ᱠᱟᱱᱟ, ᱞᱟᱹᱭᱟᱹᱧ ᱠᱟᱱᱟ ᱚᱱᱟ ᱤᱫᱤ ᱠᱟᱛᱮ ᱫᱚ᱾ ᱡᱟᱦᱟᱸ ᱠᱚ ᱢᱮᱛᱟᱜ ᱠᱟᱱᱟ ᱜᱟᱪᱷ ᱞᱟᱜᱟᱱ ᱯᱨᱟᱱ ᱵᱟᱧᱪᱟᱱ, ᱮᱠᱴᱤ ᱜᱟᱪᱷ ᱮᱠᱴᱤ ᱯᱨᱟᱱ᱾ ᱛᱚ ᱟᱞᱮ ᱰᱤᱨ ᱵᱟᱜᱽ ᱨᱮᱱ ᱠᱚ ᱫᱩᱲᱩᱵ ᱠᱟᱱᱟ ᱠᱷᱟᱡ᱾ ᱫᱟᱨᱮ ᱡᱟᱦᱟᱸ ᱫᱚ ᱞᱟᱹᱭ ᱮᱠᱴᱤ ᱜᱟᱪᱷ ᱮᱠᱴᱤ ᱯᱨᱟᱱ, ᱜᱟᱪᱷ ᱞᱟᱜᱟᱱ ᱯᱨᱟᱱ ᱵᱟᱧᱪᱟᱱ, ᱱᱤᱭᱟᱹ ᱫᱚ ᱥᱟᱱᱛᱟᱲ ᱥᱟᱶᱛᱟ ᱨᱮᱱᱟᱜ ᱚᱝᱥᱚ ᱠᱟᱱ ᱛᱟᱵᱚᱱᱟ ᱠᱷᱟᱡ᱾ ᱫᱟᱨᱮ ᱵᱚᱱ ᱨᱚᱦᱚᱭᱟ, ᱫᱟᱨᱮ ᱵᱚᱱ ᱞᱟᱜᱟᱣ ᱠᱷᱟᱡ, ᱱᱤᱭᱟᱹ ᱫᱚ ᱱᱟᱣᱟ ᱫᱟᱨᱮ ᱨᱚᱦᱚᱭ ᱦᱩᱭ ᱠᱟᱱᱟ ᱠᱷᱟᱡ᱾ ᱡᱟᱦᱟᱸ ᱟᱵᱟᱨᱤᱧ ᱞᱟᱹᱭᱮᱫ ᱛᱟᱦᱮᱸᱫ ᱫᱚ, ᱛᱮᱦᱮᱧ ᱫᱚ 5ᱮᱭ ᱡᱩᱱ ᱵᱤᱥᱥᱚ ᱯᱚᱨᱤᱵᱮᱥ ᱫᱤᱵᱚᱥ᱾ ᱵᱤᱥᱥᱚ ᱯᱚᱨᱤᱵᱮᱥ ᱫᱤᱵᱚᱥ ᱨᱮ ᱫᱟᱨᱮ ᱢᱟ ᱞᱟᱜᱟᱣ ᱞᱟᱹᱠᱛᱤ ᱠᱟᱱ ᱜᱮᱭᱟ, ᱞᱟᱹᱠᱛᱤ ᱠᱟᱱᱟ᱾ ᱮᱱᱛᱮ ᱨᱮᱦᱚᱸ ᱞᱟᱦᱟ ᱛᱟᱭᱱᱚᱢ ᱞᱟᱜᱟᱣ ᱦᱩᱭ ᱠᱟᱱᱟ, ᱚᱱᱟᱜᱮ ᱛᱮᱦᱮᱧ ᱫᱚ ᱨᱟᱠᱟᱵ ᱫᱤᱧ ᱥᱟᱱᱛᱟᱞᱤ ᱴᱩᱰᱮ ᱥᱚᱨᱮᱱ ᱥᱤᱯᱟᱦᱤ ᱠᱷᱟᱡ᱾ ᱛᱮᱦᱮᱧ ᱫᱚ ᱟᱵᱚᱱᱟᱜ ᱥᱟᱱᱛᱟᱲ ᱠᱚᱣᱟᱜ ᱫᱷᱚᱨᱚᱢ ᱴᱷᱟᱶ ᱥᱟᱹᱨᱤ ᱥᱟᱨᱡᱚᱢ ᱵᱩᱴᱟᱹ, ᱡᱟᱦᱮᱨ ᱵᱩᱴᱟᱹ ᱠᱚ ᱢᱮᱛᱟᱜ ᱠᱟᱱᱟ ᱵᱚᱱ, ᱚᱸᱰᱮ ᱞᱤᱧ ᱦᱮᱡ ᱠᱟᱱᱟ ᱠᱷᱟᱡ᱾ ᱱᱚᱸᱰᱮ ᱦᱚᱸ ᱫᱟᱨᱮ ᱨᱚᱦᱚᱭ ᱢᱮᱱᱟᱜᱼᱟ ᱠᱷᱟᱡ᱾ ᱥᱟᱨᱡᱚᱢ ᱫᱟᱨᱮ, ᱢᱟᱛᱠᱚᱢ ᱫᱟᱨᱮ, ᱱᱮ ᱦᱟᱞᱮ ᱜᱮ ᱢᱟᱜ ᱢᱚᱬᱮ ᱦᱩᱭ ᱠᱟᱱᱟ᱾ ᱵᱟᱰᱟᱭᱟᱵᱚᱱ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱟᱹᱱ ᱢᱟᱱᱚᱛᱟᱱ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ ᱱᱚᱰᱮ ᱛᱟᱦᱮᱸ ᱠᱟᱱᱟᱭ, ᱥᱮᱴᱮᱨ ᱛᱟᱦᱮᱸ ᱠᱟᱱᱟ᱾ ᱩᱱᱤᱭᱟᱜ ᱩᱫᱩᱜ ᱫᱤᱥᱟᱹ ᱛᱮᱜᱮ 2015-16 ᱠᱷᱚᱱ ᱮᱦᱚᱵ ᱞᱮᱱᱟ ᱠᱷᱟᱡ, ᱟᱨ ᱛᱮᱦᱮᱧ 10 ᱵᱚᱪᱷᱚᱨ ᱞᱮᱵᱮᱫ ᱠᱮᱫᱟ ᱚᱱᱟ ᱢᱟᱜ ᱢᱚᱬᱮ ᱦᱩᱭᱱᱟ ᱠᱷᱟᱡ᱾ ᱱᱮ ᱦᱟᱞᱮ ᱜᱮᱯᱮ ᱚᱱᱟ ᱥᱟᱱᱛᱟᱲ ᱴᱩᱰᱮ ᱛᱟᱞᱟ ᱥᱟᱵ ᱨᱟᱠᱟᱵ ᱠᱟᱱᱟ ᱠᱷᱟᱡ᱾ ᱚᱸᱰᱮ ᱫᱟᱨᱮ ᱨᱚᱦᱚᱭ ᱠᱟᱱᱟ 2013 ᱥᱟᱞ ᱨᱮ᱾ ᱟᱯᱮ ᱯᱮ ᱨᱚᱦᱚᱭ ᱫᱟᱲᱮᱭᱟᱜᱼᱟ, ᱨᱚᱦᱚᱭᱟᱵᱚᱱ ᱟᱯᱟᱱ ᱟᱹᱯᱤᱱ ᱴᱷᱟᱶ ᱨᱮ, ᱠᱞᱟᱵᱽ ᱠᱷᱚᱱ, ᱟᱛᱳ ᱠᱷᱚᱱ, ᱚᱠᱛᱚ ᱡᱮᱢᱚᱱ ᱧᱟᱢᱚᱜᱼᱟ᱾ ᱪᱚᱞᱚ, ᱱᱚᱜᱼᱚ ᱱᱤᱭᱟᱹ 2013 ᱥᱟᱞ ᱟᱭᱢᱟ ᱫᱟᱨᱮ ᱞᱟᱜᱟᱣ ᱦᱩᱭ ᱞᱮᱱᱟ᱾ ᱟᱹᱰᱤ ᱫᱚ ᱦᱚᱭ ᱫᱟᱜ ᱛᱮ, ᱛᱟᱨᱯᱚᱨ ᱦᱚᱭ ᱫᱟᱜ ᱛᱮ ᱩᱞᱴᱟᱹᱣ ᱠᱟᱱᱟ᱾ ᱟᱭᱢᱟ ᱴᱚᱴᱷᱟ ᱨᱮᱱᱟᱜ ᱠᱟᱱᱟ, ᱵᱚᱸᱜᱟ ᱵᱩᱨᱩ ᱨᱮᱱᱟᱜ ᱠᱟᱱ ᱠᱷᱟᱡ᱾ ᱡᱟᱦᱮᱨ ᱛᱷᱟᱱ ᱠᱟᱱ ᱛᱟᱵᱚᱱᱟ, ᱥᱟᱱᱛᱟᱲ ᱥᱟᱶᱛᱟ ᱠᱚ ᱩᱯᱨᱩᱢ, ᱟᱭᱰᱮᱱᱴᱤᱴᱤ᱾ ᱟᱢᱟᱜ ᱟᱛᱳ ᱨᱮ ᱟᱢᱟᱜ ᱥᱟᱱᱟᱢ ᱟᱹᱨᱤᱪᱟᱹᱞᱤ ᱫᱚᱦᱚ ᱫᱚᱨᱠᱟᱨ ᱠᱟᱱ ᱛᱟᱵᱚᱱᱟ, ᱥᱟᱵ ᱞᱟᱹᱠᱛᱤ ᱠᱟᱱ ᱛᱟᱵᱚᱱᱟ᱾ ᱦᱟᱱᱟ ᱫᱷᱟᱨᱮ ᱵᱚᱱ ᱪᱟᱞᱟᱜᱼᱟ, ᱢᱟᱛᱠᱚᱢ ᱫᱟᱨᱮ ᱮᱵᱚᱝ ᱥᱟᱨᱡᱚᱢ ᱫᱟᱨᱮ ᱢᱮᱱᱟᱜ ᱠᱷᱟᱡ ᱦᱟᱸᱰᱮ᱾ ᱱᱤᱭᱟᱹ ᱫᱷᱟᱨᱮ ᱚᱱᱟ ᱛᱷᱤᱭᱟᱹᱱ ᱠᱚ ᱞᱟᱜᱟᱣ ᱟᱠᱟᱫ ᱛᱟᱞᱮᱭᱟ, ᱫᱟᱨᱮ ᱠᱚ ᱨᱚᱦᱚᱭ ᱟᱠᱟᱫ ᱛᱟᱞᱮᱭᱟ ᱚᱸᱰᱮ᱾ ᱦᱩᱰᱤᱧ ᱫᱟᱨᱮ ᱠᱚ ᱵᱟᱹᱭᱥᱟᱹᱣ ᱠᱟᱫᱟ ᱠᱚ, ᱚᱱᱟ ᱡᱟᱦᱟᱸ ᱡᱷᱟᱠᱟ ᱨᱮ ᱦᱩᱰᱤᱧ ᱥᱟᱺᱦᱤᱡ ᱫᱟᱨᱮ ᱟᱨ ᱞᱚᱢᱵᱟ ᱫᱟᱨᱮ ᱢᱮᱱᱟᱜ ᱠᱷᱟᱡ᱾ ᱪᱚᱞᱚ ᱱᱤᱛ ᱫᱚᱵᱚᱱ ᱧᱮᱞ ᱠᱷᱟᱡ᱾ ᱛᱮᱦᱮᱧ ᱠᱚ ᱫᱟᱨᱮ ᱠᱚ ᱞᱟᱜᱟᱣ ᱟᱠᱟᱫ ᱛᱟᱞᱮ ᱠᱞᱟᱵᱽ ᱠᱚᱲᱟ ᱠᱚ᱾ ᱚᱱᱟ ᱠᱚ ᱡᱷᱟᱠᱟ ᱨᱮ ᱱᱚᱰᱮ ᱢᱤᱫᱴᱮᱱ ᱫᱟᱨᱮ ᱠᱚ ᱨᱚᱦᱚᱭ ᱠᱟᱫᱟ ᱠᱚ, ᱜᱟᱪᱷ ᱞᱟᱜᱟᱱ ᱯᱨᱟᱱ ᱵᱟᱧᱪᱟᱱ᱾ ᱚᱱᱟ ᱡᱷᱟᱠᱟ ᱨᱮ ᱡᱟᱦᱟᱸ ᱢᱤᱫᱴᱮᱱ ᱫᱟᱨᱮ ᱨᱚᱦᱚᱭ ᱠᱟᱱᱟ, ᱱᱤᱛᱚᱝ ᱟᱞᱮ ᱯᱤᱥ ᱥᱮ ᱢᱤᱫᱴᱮᱱ ᱥᱟᱹᱨᱤ ᱫᱷᱚᱨᱚᱢ ᱥᱚᱵᱷᱟ ᱠᱚ ᱫᱚᱦᱚ ᱞᱮᱫᱟ ᱠᱚ, ᱚᱸᱰᱮ ᱴᱷᱮᱱ ᱫᱟᱨᱮ ᱠᱚ ᱮᱢ ᱞᱮᱫᱟ, ᱥᱟᱹᱨᱤ ᱥᱟᱨᱡᱚᱢ ᱫᱟᱨᱮ ᱠᱚ ᱵᱤᱛᱚᱨᱚᱱ ᱞᱮᱫᱟ ᱠᱚ᱾ ᱛᱚ ᱚᱸᱰᱮ ᱠᱷᱚᱱ ᱟᱹᱜᱩ ᱠᱟᱛᱮ ᱤᱱᱟᱹ ᱱᱮᱛᱟ ᱛᱟᱦᱮᱸ ᱠᱟᱱᱟ, ᱵᱟᱹᱧ ᱥᱮᱱ ᱫᱟᱲᱮ ᱠᱟᱣᱫᱟ, ᱛᱮᱦᱮᱧ ᱠᱩᱞ ᱞᱮᱫᱮ, ᱫᱤᱭᱮ ᱚᱱᱟ ᱫᱟᱨᱮ ᱟᱹᱜᱩ ᱞᱮᱫᱟᱭ, ᱫᱤᱭᱮ ᱢᱮᱛᱟᱫᱤᱧ ᱴᱷᱤᱠ ᱜᱮᱭᱟ ᱨᱚᱦᱚᱭ ᱦᱩᱭᱩᱜᱼᱟ ᱠᱷᱟᱡ᱾ ᱱᱚᱜᱼᱚᱭ ᱨᱚᱦᱚᱭ ᱠᱟᱜᱼᱟ ᱞᱤᱧ᱾ ᱱᱤᱭᱟᱹ ᱫᱚ ᱯᱤᱥ ᱥᱮ ᱱᱚᱵᱤᱱ ᱢᱩᱨᱢᱩ ᱪᱤᱛᱟᱹᱨ ᱢᱮᱱᱟᱜ ᱠᱷᱟᱡ ᱩᱱᱤᱭᱟᱜ ᱥᱟᱨᱡᱚᱢ ᱫᱟᱨᱮ ᱨᱚᱦᱚᱭ ᱡᱷᱟᱠᱟ ᱨᱮ᱾ ᱰᱟᱝᱨᱤ ᱢᱤᱦᱩ ᱢᱮᱱᱟᱜ ᱠᱚᱣᱟ ᱛᱚ, ᱚᱱᱟ ᱤᱫᱤ ᱠᱟᱛᱮ ᱛᱚ ᱜᱷᱮᱨᱟ ᱦᱩᱭᱩᱜ ᱠᱟᱱᱟ ᱠᱷᱟᱡ, ᱦᱩᱭ ᱠᱟᱱᱟ ᱡᱟᱛᱮ ᱫᱟᱲᱮᱜ ᱢᱟ᱾ ᱚᱸᱰᱮ ᱠᱚᱲᱟ ᱠᱚ ᱴᱷᱮᱱ ᱠᱷᱚᱲ ᱠᱚ ᱛᱚᱞ ᱠᱟᱫᱟ, ᱢᱮᱨᱚᱢ ᱢᱤᱦᱩ ᱢᱮᱱᱟᱜ ᱠᱚᱣᱟ ᱱᱚᱰᱮ ᱠᱚ ᱠᱟᱹᱴᱤᱡ ᱠᱚ ᱪᱷᱟᱞ ᱠᱚ ᱡᱚᱢ ᱮᱫᱟ ᱠᱷᱟᱡ᱾ ᱱᱚᱣᱟ ᱢᱟᱛᱠᱚᱢ ᱫᱟᱨᱮ ᱡᱟᱦᱟᱸ ᱫᱤᱥᱟᱹᱜ ᱠᱟᱱᱟ ᱱᱤᱛᱚᱝ ᱢᱟᱛᱠᱚᱢ ᱫᱟᱨᱮ, ᱦᱚᱸᱜᱼᱚ ᱱᱤᱭᱟᱹ ᱢᱟᱛᱠᱚᱢ ᱫᱟᱨᱮ, ᱦᱟᱱᱮ ᱚᱸᱰᱮ ᱡᱟᱦᱮᱨ ᱛᱷᱟᱱ ᱨᱮᱱᱟᱜ ᱡᱟᱦᱟᱸ ᱢᱟᱛᱠᱚᱢ ᱫᱟᱨᱮ ᱢᱮᱱᱟᱜᱼᱟ, ᱤᱧ ᱞᱟᱹᱭ ᱠᱮᱫ ᱫᱚ, ᱚᱱᱟ ᱢᱟᱛᱠᱚᱢ ᱫᱟᱨᱮ, ᱱᱤᱭᱟᱹ ᱢᱟᱛᱠᱚᱢ ᱢᱤᱫ ᱫᱤᱱ ᱛᱮ ᱨᱚᱦᱚᱭ ᱦᱩᱭ ᱠᱟᱱᱟ᱾ ᱱᱤᱭᱟᱹ ᱢᱤᱫᱴᱮᱱ ᱵᱷᱟᱵᱽᱵᱟᱨ ᱵᱤᱥᱚᱭ, ᱱᱤᱭᱟᱹ ᱫᱟᱨᱮ ᱟᱹᱰᱤ ᱢᱟᱨᱟᱝ ᱦᱟᱨᱟ ᱮᱱᱟ, ᱡᱟᱦᱟᱸ ᱫᱟᱨᱮ ᱨᱮᱱᱟᱜ ᱠᱟᱹᱴᱤᱡ ᱵᱟᱝ ᱦᱟᱨᱟ ᱫᱟᱲᱮᱭᱟᱜ ᱠᱟᱱᱟ, ᱚᱸᱰᱮ ᱴᱷᱮᱱ ᱯᱟᱥᱟᱱ ᱛᱟᱦᱮᱸ ᱠᱟᱱᱟ, ᱠᱷᱩᱨᱟᱹᱭ ᱛᱟᱦᱮᱸ ᱠᱟᱱᱟ ᱢᱤᱫ ᱚᱠᱛᱚ, ᱚᱱᱟ ᱫᱟᱨᱮ ᱡᱟᱦᱟᱸᱧ ᱨᱚᱦᱚᱭ ᱠᱟᱜ ᱫᱚ, ᱚᱱᱟ ᱡᱟᱦᱮᱨ ᱥᱟᱹᱲᱤᱢ ᱡᱟᱦᱟᱸ ᱩᱱᱟᱹᱜ ᱫᱷᱟᱹᱵᱤᱡ ᱥᱮᱴᱮᱨ ᱠᱟᱫᱟᱭ, ᱟᱨ ᱱᱤᱭᱟᱹ ᱛᱤᱱᱟᱹᱜ ᱯᱟᱨᱚᱢᱮ ᱯᱟᱨᱚᱢ ᱠᱟᱫᱟ, ᱧᱮᱞ ᱛᱟᱵᱚᱱ ᱯᱮ ᱠᱷᱟᱡ᱾ ᱢᱤᱫ ᱫᱤᱱ ᱛᱮ ᱨᱚᱦᱚᱭ ᱦᱩᱭ ᱠᱟᱱᱟ, ᱢᱤᱫ ᱫᱤᱱ ᱛᱮ ᱨᱚᱦᱚᱭ ᱦᱩᱭ ᱠᱟᱱᱟ᱾ ᱱᱤᱭᱟᱹ ᱫᱚ ᱡᱟᱦᱟᱸ ᱫᱚ ᱵᱚᱨᱫᱷᱚᱢᱟᱱ ᱪᱳᱴᱠᱷᱚᱸᱰ ᱠᱷᱚᱱ ᱫᱟᱨᱮᱧ ᱟᱹᱜᱩ ᱞᱮᱫᱟ, ᱱᱤᱭᱟᱹ ᱫᱚ ᱱᱟᱨᱥᱟᱨᱤ ᱠᱷᱚᱡ᱾ ᱚᱱᱟ ᱫᱚ ᱟᱞᱟᱫᱟ, ᱚᱱᱟ ᱪᱷᱚᱵᱤ ᱢᱮᱱᱟᱜ ᱠᱷᱟᱡ᱾ ᱟᱨ 2013 ᱥᱟᱞ ᱨᱮᱱᱟᱜ ᱦᱚᱸᱜᱼᱚᱭ ᱱᱤᱭᱟᱹ ᱫᱚ ᱡᱟᱦᱟᱸ ᱠᱚ ᱢᱮᱛᱟᱜ ᱠᱟᱱᱟ ᱠᱚ, ᱪᱮᱫ ᱫᱟᱨᱮ ᱠᱚ ᱢᱮᱛᱟᱜ ᱠᱟᱱᱟ ᱠᱚ? ᱚᱱᱟ ᱫᱚ ᱟᱠᱟᱥᱵᱟᱱᱤ ᱠᱚ ᱠᱟᱹᱴᱤᱡ ᱠᱷᱚᱱᱟᱜ ᱟᱸᱡᱚᱢ ᱟᱹᱜᱩ ᱫᱟᱞᱮ, ᱠᱤᱱᱛᱩ ᱱᱤᱭᱟᱹ ᱫᱚᱠᱚ ᱢᱮᱛᱟᱜ ᱠᱟᱱᱟ ᱡᱟᱦᱟᱸ ᱞᱤᱧ ᱥᱳᱱᱟ ᱡᱷᱩᱞᱤ ᱫᱟᱨᱮ, ᱚᱱᱟ ᱫᱚ ᱢᱟᱛᱠᱚᱢ ᱫᱟᱨᱮ ᱠᱟᱱᱟ, ᱡᱟᱦᱟᱸᱧ ᱞᱟᱹᱭ ᱠᱮᱫᱟ᱾ ᱛᱮᱛᱮᱫ ᱠᱟᱛᱷᱟ, ᱟᱞᱮ ᱨᱮᱱ ᱠᱚᱲᱟ ᱜᱤᱫᱽᱨᱟᱹ ᱠᱚ ᱱᱚᱜᱼᱚᱭ ᱯᱷᱩᱴᱵᱚᱞ ᱠᱚ ᱠᱷᱮᱞ ᱠᱟᱱᱟ ᱠᱚ, ᱦᱟᱸᱰᱮ ᱥᱟᱨᱡᱚᱢ ᱫᱟᱨᱮ, ᱥᱟᱨᱡᱚᱢ ᱫᱟᱨᱮ ᱠᱟᱛᱮ ᱚᱱᱟ ᱥᱟᱨᱡᱚᱢ ᱫᱟᱨᱮᱧ ᱨᱚᱦᱚᱭ ᱠᱟᱫᱟ᱾ ᱱᱤᱭᱟᱹ ᱟᱹᱰᱤ ᱢᱟᱨᱟᱝ ᱱᱟᱜᱟᱢ ᱠᱟᱱ ᱛᱟᱞᱮᱭᱟ, ᱟᱞᱮ ᱨᱮᱱ ᱜᱤᱫᱽᱨᱟᱹ ᱠᱚ ᱵᱚᱞ ᱠᱚ ᱠᱷᱮᱞ ᱞᱟᱹᱜᱤᱫᱚᱜ ᱠᱟᱱᱟ ᱠᱚ᱾ ᱦᱳᱭ, ᱥᱳᱱᱟ ᱡᱷᱩᱞᱤ ᱫᱟᱨᱮ ᱥᱮ ᱟᱠᱟᱥᱵᱟᱱᱤ ᱫᱟᱨᱮ ᱠᱚᱢᱮᱱᱴ ᱟᱯᱮ ᱠᱷᱟᱡ᱾ ᱟᱞᱮ ᱫᱚ ᱟᱠᱟᱥᱵᱟᱱᱤ ᱠᱟᱹᱴᱤᱡ ᱠᱷᱚᱱ ᱟᱸᱡᱚᱢ ᱚᱵᱵᱚᱥᱛᱚ, ᱛᱚ ᱩᱱᱟᱹᱜ ᱫᱟᱨᱮ ᱨᱮᱱᱟᱜ ᱵᱟᱝ ᱵᱟᱰᱟᱭ ᱦᱩᱭᱩᱜᱼᱟ᱾ ᱮᱱᱛᱮ ᱨᱮᱦᱚᱸ ᱱᱚᱰᱮ ᱥᱟᱨᱡᱚᱢ ᱫᱟᱨᱮ ᱨᱚᱦᱚᱭ ᱦᱩᱭ ᱠᱟᱱᱟ᱾ ᱱᱤᱭᱟᱹ ᱦᱟᱞᱮ ᱪᱤᱛᱟᱹᱨ ᱢᱮᱱᱟᱜ ᱟᱠᱟᱫ, ᱜᱤᱫᱽᱨᱟᱹ, ᱠᱟᱹᱴᱤᱡ ᱠᱟᱹᱴᱤᱡ ᱜᱤᱫᱽᱨᱟᱹ ᱦᱚᱸ ᱛᱤ ᱠᱟᱛᱮ ᱨᱚᱦᱚᱭ ᱦᱩᱭ ᱞᱮᱱᱟ᱾ ᱱᱤᱭᱟᱹ ᱢᱤᱫᱴᱮᱱ ᱡᱚᱠᱷᱚᱱ ᱜᱮ ᱡᱟᱦᱟᱱᱟᱜ ᱤᱧ ᱠᱚᱨᱟᱣᱟ, ᱛᱚᱠᱷᱚᱱ ᱫᱚ ᱡᱚᱢᱚᱠ ᱡᱩᱴᱤ ᱫᱚ ᱥᱚᱢᱚᱭ ᱚᱠᱛᱚ ᱵᱟᱠᱚ ᱮᱢ ᱜᱮᱭᱟ, ᱛᱚᱵᱩ ᱨᱮᱦᱚᱸ ᱜᱚᱲᱚ ᱞᱟᱹᱜᱤᱫ ᱛᱮ ᱱᱩᱠᱩ ᱜᱤᱫᱽᱨᱟᱹ ᱠᱚᱧ ᱧᱟᱢ ᱠᱚᱜᱮᱭᱟ, ᱠᱞᱟᱵᱽ ᱨᱮᱱ ᱜᱤᱫᱽᱨᱟᱹ ᱠᱚ ᱛᱟᱦᱮᱱᱟ ᱠᱚ ᱛᱟᱞᱮ ᱨᱮ᱾ ᱱᱩᱠᱩ ᱫᱚ ᱠᱳᱱᱳ ᱵᱳᱛᱚᱞᱤᱧ ᱫᱚᱦᱚ ᱠᱟᱜᱼᱟ, 1.75 ᱞᱤᱴᱟᱨ ᱨᱮᱱᱟᱜ ᱡᱟᱦᱟᱸ ᱡᱚᱞ ᱫᱟᱜ ᱵᱳᱛᱚᱞ, ᱚᱱᱟ ᱫᱟᱜ ᱵᱳᱛᱚᱞ ᱫᱚᱦᱚ ᱠᱟᱜ ᱜᱤᱭᱟᱹᱧ ᱚᱸᱰᱮ, ᱱᱚᱸᱰᱮ ᱠᱷᱚᱱ ᱠᱚᱞ ᱠᱷᱚᱱ, ᱟᱨ ᱱᱤᱛᱚᱝ ᱴᱮᱯ ᱠᱚᱞ ᱱᱟᱣᱟ ᱞᱮ ᱨᱟᱠᱟᱵ ᱠᱟᱫᱟᱞᱮ, ᱚᱸᱰᱮ ᱠᱷᱚᱱ ᱫᱩᱞ ᱨᱮᱱᱟᱜ ᱴᱟᱭᱤᱢ ᱮᱢᱟ ᱠᱚ᱾ ᱥᱮᱛᱟᱜ ᱵᱮᱲᱟ ᱵᱟᱨ ᱦᱚᱲ ᱠᱤᱱ ᱫᱩᱞᱟ, ᱛᱟᱨᱟᱥᱤᱧ ᱵᱮᱲᱟ ᱵᱟᱨ ᱦᱚᱲ ᱠᱤᱱ ᱫᱩᱞᱟ᱾ ᱫᱩᱞ ᱫᱩᱞ ᱛᱮ ᱚᱱᱠᱟ ᱜᱮ ᱥᱟᱨᱡᱚᱢ ᱫᱟᱨᱮ ᱨᱮᱱᱟᱜ ᱡᱟᱦᱮᱨ ᱛᱷᱟᱱ ᱨᱮᱱᱟᱜ ᱚᱱᱠᱟ ᱡᱤᱭᱟᱹᱲ ᱫᱚᱦᱚ ᱠᱟᱫᱟ ᱞᱮᱠᱷᱟᱡ, ᱚᱸᱰᱮ ᱡᱟᱦᱮᱨ ᱛᱷᱟᱱ ᱨᱮᱱᱟᱜ ᱡᱟᱦᱟᱸ ᱫᱟᱨᱮ ᱠᱚ ᱚᱱᱠᱟ ᱫᱩᱞ ᱫᱩᱞ ᱛᱮ ᱡᱤᱭᱟᱹᱲ ᱦᱩᱭ ᱠᱟᱱᱟ᱾ ᱛᱟᱨ ᱢᱟᱱᱮ ᱱᱤᱛᱚᱜ ᱪᱟᱹᱛ ᱵᱟᱹᱭᱥᱟᱹᱠᱷ ᱫᱚ ᱟᱹᱰᱤ ᱟᱸᱴᱚᱜᱼᱟ, ᱥᱤᱛᱩᱝ ᱛᱟᱦᱮᱱᱟ ᱮᱠᱫᱚᱢ, ᱢᱟᱱᱮ ᱪᱮᱫ ᱯᱟᱥᱟᱱ᱾ ᱦᱮᱸ, ᱫᱟᱜ ᱱᱤᱛᱚᱝ ᱵᱟᱢ ᱧᱟᱢ ᱞᱮᱠᱷᱟᱱ ᱫᱟᱨᱮ ᱨᱚᱦᱚᱲᱚᱜᱼᱟ ᱠᱷᱟᱡ᱾ ᱟᱹᱰᱤ ᱦᱩᱭ ᱠᱟᱱᱟ ᱚᱱᱟ, ᱟᱹᱰᱤ ᱵᱟᱨ ᱫᱟᱨᱮ ᱚᱱᱠᱟ ᱨᱚᱦᱚᱭ ᱪᱟᱞᱟᱣ ᱠᱟᱛᱮ ᱵᱟᱝ ᱦᱩᱭ ᱠᱟᱱᱟ ᱫᱟᱜ ᱤᱭᱟᱹᱛᱮ᱾ ᱛᱟᱭ ᱴᱮᱯ ᱠᱚᱞᱮ ᱞᱟᱜᱟᱣ ᱠᱟᱫᱟᱞᱮ, ᱥᱟᱨᱡᱚᱢ ᱫᱟᱨᱮ ᱴᱷᱮᱱ ᱪᱟᱞᱟᱜ ᱠᱷᱟᱡ᱾ ᱥᱟᱨᱡᱚᱢ ᱫᱟᱨᱮ ᱨᱮᱱᱟᱜ ᱢᱟᱦᱟᱛᱛᱚ ᱞᱟᱹᱠᱛᱤ ᱥᱟᱱᱟᱢ ᱦᱚᱲ ᱜᱮᱵᱚᱱ ᱵᱟᱰᱟᱭᱟ, ᱱᱤᱭᱟᱹ ᱫᱚ ᱞᱟᱹᱭ ᱨᱮᱱᱟᱜ ᱞᱟᱹᱠᱛᱤ ᱵᱟᱝ ᱠᱟᱱᱟ᱾ ᱱᱤᱭᱟᱹ ᱪᱤᱛᱟᱹᱨ ᱢᱮᱱᱟᱜᱼᱟ ᱨᱚᱦᱚᱭ ᱨᱮᱱᱟᱜ ᱠᱷᱟᱡ᱾ ᱟᱫᱚ ᱛᱮᱦᱮᱧ ᱡᱟᱦᱟᱸᱭ ᱫᱟᱨᱮ ᱠᱚ ᱨᱚᱦᱚᱭ ᱠᱟᱫᱟ, ᱩᱱᱠᱩ ᱥᱟᱶ ᱤᱧ ᱧᱟᱯᱟᱢᱟ, ᱢᱤᱫ ᱵᱟᱨ ᱠᱟᱛᱷᱟᱧ ᱠᱩᱠᱞᱤ ᱠᱚᱣᱟ ᱠᱷᱟᱡ᱾ ᱟᱫᱚ ᱛᱮᱦᱮᱧ ᱡᱟᱦᱟᱸ ᱫᱟᱨᱮ ᱦᱟᱱᱟ ᱠᱚᱬ ᱨᱮᱠᱚ ᱞᱟᱜᱟᱣ ᱠᱮᱫ ᱛᱟᱞᱮᱭᱟ ᱠᱚ, ᱡᱩᱫᱤᱭᱳ ᱛᱮᱦᱮᱧ 5ᱮᱭ ᱡᱩᱱ, ᱡᱟᱦᱟᱸ ᱫᱚ ᱵᱤᱥᱥᱚ ᱯᱚᱨᱤᱵᱮᱥ ᱫᱤᱵᱚᱥ, ᱟᱞᱮ ᱨᱮᱱ ᱠᱞᱟᱵᱽ ᱠᱚᱲᱟ ᱠᱚ ᱢᱤᱫᱴᱮᱱ ᱤᱧ ᱧᱟᱢ ᱠᱟᱫᱮᱭᱟ ᱠᱷᱟᱡ, ᱡᱟᱦᱟᱸ ᱫᱚ ᱵᱚᱞ ᱮ ᱠᱷᱮᱞ ᱠᱟᱱ ᱛᱟᱞᱮ, ᱯᱨᱮᱠᱴᱤᱥ ᱠᱟᱱᱟ, ᱵᱮᱥᱛᱚ ᱜᱮᱭᱟ ᱠᱚ, ᱮᱱᱛᱮ ᱨᱮᱦᱚᱸ ᱛᱮᱦᱮᱧ ᱫᱟᱨᱮ ᱯᱮ ᱨᱚᱦᱚᱭ ᱠᱮᱫᱟ ᱯᱮ, ᱛᱮᱦᱮᱧ ᱫᱟᱨᱮ ᱯᱮ ᱨᱚᱦᱚᱭ ᱠᱮᱫᱟ ᱟᱯᱮ ᱜᱮ? ᱦᱮᱸ, ᱟᱞᱮ ᱜᱮᱞᱮ ᱨᱚᱦᱚᱭ ᱠᱮᱫᱟ᱾ ᱧᱩᱛᱩᱢ ᱞᱟᱹᱭ ᱛᱟᱢ? ᱤᱧᱟᱹᱜ ᱧᱩᱛᱩᱢ ᱵᱟᱯᱟ ᱵᱟᱥᱠᱮ᱾ ᱚᱱᱟ ᱫᱟᱨᱮ ᱠᱚᱬ ᱨᱮᱯᱮ ᱞᱟᱜᱟᱣ ᱠᱮᱫᱟ ᱯᱮ? ᱦᱮᱸ, ᱚᱱᱟ᱾ ᱚᱠᱚᱭ ᱠᱚᱯᱮ ᱛᱟᱦᱮᱸ ᱠᱟᱱᱟ ᱯᱮ? ᱦᱮᱸ, ᱟᱛᱳ ᱨᱮᱱ ᱡᱷᱚᱛᱚ ᱠᱚᱲᱟ ᱠᱚᱠᱚ ᱛᱟᱦᱮᱸ ᱠᱟᱱᱟ, ᱠᱞᱟᱵᱽ ᱢᱮᱢᱵᱟᱨ᱾ ᱪᱮᱫ ᱞᱟᱹᱜᱤᱫ ᱫᱟᱨᱮ ᱯᱮ ᱞᱟᱜᱟᱣ ᱠᱮᱫᱟ ᱛᱮᱦᱮᱧ ᱫᱚ? ᱞᱟᱜᱟᱣ ᱠᱮᱫᱟᱞᱮ ᱯᱚᱨᱤᱵᱮᱥ ᱵᱷᱟᱜᱮ ᱛᱟᱦᱮᱱ ᱢᱟ, ᱴᱷᱤᱠ ᱜᱮᱭᱟ, ᱦᱮᱸ, ᱚᱱᱟ ᱡᱟᱦᱟᱸ ᱠᱚ ᱠᱷᱟᱹᱛᱤᱨ᱾ ᱞᱟᱹᱭᱫᱟ ᱜᱟᱪᱷ ᱞᱟᱜᱟᱱ ᱯᱨᱟᱱ ᱵᱟᱧᱪᱟᱱ, ᱮᱠᱴᱤ ᱜᱟᱪᱷ ᱮᱠᱴᱤ ᱯᱨᱟᱱ, ᱚᱱᱟ ᱵᱮᱲᱟᱭ ᱛᱮ᱾ ᱟᱪᱪᱷᱟ, ᱟᱹᱰᱤ ᱟᱹᱰᱤ ᱥᱟᱨᱦᱟᱣ᱾ ᱫᱟᱨᱮ ᱫᱚ ᱞᱟᱜᱟᱣ, ᱫᱟᱨᱮ ᱫᱚ ᱟᱵᱚ ᱥᱟᱱᱛᱟᱲ ᱥᱟᱶᱛᱟ ᱨᱮᱱᱟᱜ ᱚᱝᱥᱚ ᱠᱟᱱ ᱛᱟᱵᱚᱱᱟ᱾ ᱫᱟᱨᱮ ᱫᱚ ᱵᱚᱸᱜᱟ ᱨᱩᱯ ᱛᱮ ᱢᱮᱱᱟᱜ ᱠᱚ ᱛᱟᱵᱚᱱᱟ, ᱞᱟᱹᱭᱟ ᱠᱚ᱾ ᱚᱠᱚᱭ ᱠᱚᱯᱮ ᱛᱟᱦᱮᱸ ᱠᱟᱱᱟ? ᱟᱯᱮ ᱯᱮ ᱛᱟᱦᱮᱸ ᱠᱟᱱᱟ? ᱟᱪᱪᱷᱟ, ᱟᱪᱪᱷᱟ, ᱴᱷᱤᱠ ᱜᱮᱭᱟ, ᱱᱩᱭ ᱞᱟᱹᱭ ᱠᱮᱫᱟᱭ ᱠᱷᱟᱡ᱾ ᱟᱪᱪᱷᱟ, ᱟᱨ ᱚᱠᱚᱭ? ᱱᱚᱜᱼᱚᱭ ᱡᱮ ᱡᱟᱦᱟᱸ ᱠᱷᱟᱸᱪᱟ, ᱱᱚᱜᱼᱚᱭ ᱫᱟᱨᱮ ᱠᱚ ᱨᱚᱦᱚᱭ ᱠᱟᱫᱟ ᱠᱚ, ᱡᱷᱟᱠᱟ ᱛᱮ ᱥᱮ ᱠᱷᱟᱸᱪᱟ ᱛᱮ ᱮᱥᱮᱫ ᱦᱩᱭ ᱠᱟᱱᱟ ᱠᱷᱟᱡ, ᱱᱩᱠᱩ ᱠᱚᱲᱟ ᱠᱞᱟᱵᱽ ᱠᱚᱲᱟ ᱠᱷᱚᱱ ᱛᱟᱞᱮ ᱠᱚ ᱠᱷᱟᱡ᱾ ᱟᱨ ᱛᱮᱦᱮᱧ ᱫᱚ ᱱᱤᱭᱟᱹ ᱫᱟᱨᱮ ᱨᱮ ᱚᱱᱟ ᱡᱟᱦᱟᱸ ᱫᱟᱨᱮᱧ ᱞᱟᱹᱭ ᱠᱮᱫ ᱫᱚ, ᱱᱚᱜᱼᱚᱭ ᱞᱩᱢᱵᱩ ᱫᱟᱨᱮ ᱠᱚ ᱨᱚᱦᱚᱭ ᱠᱟᱫ ᱛᱟᱞᱮ, ᱚᱱᱟ ᱫᱟᱨᱮ ᱨᱮᱱᱟᱜ ᱤᱭᱟᱹ ᱠᱚ ᱛᱚᱞ ᱟᱫᱟ ᱠᱷᱟᱡ, ᱠᱷᱚᱲ ᱠᱚ ᱛᱚᱞ ᱟᱫᱟ ᱠᱷᱟᱡ᱾ ᱟᱫᱚ ᱠᱷᱚᱲ ᱠᱚ ᱛᱚᱞ ᱠᱟᱫᱟ, ᱪᱮᱫᱟᱜ ᱠᱷᱟᱡ ᱤᱧ ᱠᱩᱞᱤ ᱠᱚᱣᱟ ᱠᱷᱟᱡ᱾ ᱛᱮᱦᱮᱧ ᱫᱚ ᱪᱮᱫ ᱪᱮᱫ ᱫᱟᱨᱮ ᱯᱮ ᱨᱚᱦᱚᱭ ᱠᱮᱫᱟ ᱯᱮ ᱟᱨ ᱪᱮᱫᱟᱜ ᱤᱭᱟᱹ ᱪᱮᱫ ᱠᱚᱯᱮ ᱠᱟᱹᱢᱤ ᱠᱮᱫᱟ ᱠᱷᱟᱡ? ᱛᱮᱦᱮᱧ ᱫᱚ ᱚᱱᱮ ᱡᱟᱦᱟᱸ ᱠᱚᱨᱮ ᱫᱟᱨᱮ ᱠᱚ ᱠᱟᱹᱴᱤᱡ ᱠᱚᱢ ᱯᱟᱲᱟᱣ ᱞᱮᱱᱟ ᱥᱮ ᱚᱱᱟ ᱠᱚᱨᱮ ᱞᱮ ᱨᱚᱦᱚᱭ ᱠᱮᱜᱼᱟ, ᱥᱤᱨᱤᱡ ᱫᱟᱨᱮ ᱠᱚ, ᱛᱟᱨᱯᱚᱨ ᱟᱨᱚ ᱞᱩᱢᱵᱩ ᱫᱟᱨᱮ ᱠᱚ, ᱟᱨᱚ ᱡᱟᱦᱟᱸ ᱫᱟᱨᱮ ᱠᱚᱜᱮ ᱞᱮ ᱧᱟᱢ ᱠᱟᱜᱼᱟ ᱚᱱᱟ ᱫᱟᱨᱮ ᱠᱚᱜᱮ ᱞᱮ ᱨᱚᱦᱚᱭ ᱠᱟᱜᱼᱟ᱾ ᱛᱚ ᱟᱨᱚ ᱫᱟᱨᱮ ᱠᱚ ᱛᱟᱦᱮᱸ ᱠᱟᱱᱟ ᱡᱟᱦᱟᱸ ᱞᱟᱛᱟᱨ ᱠᱚ ᱢᱮᱨᱚᱢ ᱠᱚᱠᱚ ᱡᱚᱢ ᱞᱮᱜᱼᱟ, ᱡᱟᱛᱮ ᱵᱟᱝ ᱠᱚ ᱡᱚᱢ ᱫᱟᱲᱮᱭᱟᱜ ᱢᱟ, ᱚᱱᱟ ᱠᱷᱟᱹᱛᱤᱨ ᱛᱮᱜᱮ ᱟᱨᱚ ᱚᱱᱮ ᱫᱟᱨᱮ ᱠᱚᱨᱮ ᱠᱷᱚᱲ ᱠᱚᱨᱮ ᱛᱚᱞ ᱟᱫᱟ, ᱡᱟᱛᱮ ᱫᱟᱨᱮ ᱠᱚ ᱵᱷᱟᱜᱮ ᱴᱷᱤᱠ ᱦᱩᱭᱩᱜ ᱢᱟ᱾ ᱟᱨᱦᱚᱸ ᱟᱞᱮ ᱠᱷᱚᱱ ᱥᱤᱱᱤᱭᱟᱨ ᱵᱮᱪ ᱩᱱᱠᱩ ᱡᱟᱦᱟᱸᱭ ᱠᱚ ᱛᱟᱦᱮᱸ ᱠᱟᱱᱟ ᱚᱱᱮ ᱫᱟᱨᱮ ᱠᱚᱠᱚ ᱨᱚᱦᱚᱭ ᱞᱮᱜᱼᱟ, ᱟᱞᱮ ᱦᱚᱸ ᱱᱤᱭᱟᱹ ᱫᱟᱨᱮ ᱠᱚᱞᱮ ᱨᱚᱦᱚᱭ ᱠᱟᱫᱟ᱾ ᱟᱨᱚ ᱡᱟᱦᱟᱸ ᱠᱚᱨᱮ ᱯᱷᱟᱸᱠᱟ ᱢᱮᱱᱟᱜᱼᱟ ᱟᱨᱚ ᱵᱚᱨᱥᱟ ᱨᱮᱞᱮ ᱨᱚᱦᱚᱭᱟ, ᱱᱤᱭᱟᱹ ᱫᱟᱨᱮ ᱠᱚᱞᱮ ᱦᱟᱨᱟᱭᱟ᱾ ᱴᱷᱤᱠ᱾ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱜᱳᱯᱟᱞ ᱵᱟᱥᱠᱮ᱾ ᱟᱫᱚ ᱱᱚᱰᱮ ᱪᱮᱫ ᱫᱚ ᱵᱚᱞ ᱯᱮ ᱠᱷᱮᱞ ᱠᱟᱱᱟ? ᱟᱢᱟᱜ ᱧᱩᱛᱩᱢ ᱪᱮᱫ? ᱟᱪᱪᱷᱟ, ᱱᱩᱠᱩ ᱫᱚ ᱟᱫᱚ ᱱᱤᱛᱚᱜ ᱵᱚᱞ ᱠᱚ ᱠᱷᱮᱞ ᱮᱫᱟ᱾ ᱛᱮᱦᱮᱧ ᱫᱚ ᱜᱤᱫᱽᱨᱟᱹ ᱠᱚᱢ ᱜᱮᱛᱟᱞᱮᱭᱟ ᱠᱚ ᱱᱤᱭᱟᱹ ᱰᱤ ᱵᱟᱲᱜᱮ ᱨᱮᱱ᱾ ᱛᱚ ᱧᱮᱞ ᱫᱟᱯᱮ ᱠᱷᱟᱡ 2013 ᱨᱮᱱᱟᱜ ᱠᱟᱛᱷᱟᱧ ᱞᱟᱹᱭ ᱠᱮᱫᱟ, ᱟᱨ ᱱᱤᱛᱚᱜ ᱩᱱᱠᱩ ᱜᱤᱫᱽᱨᱟᱹ ᱠᱚ ᱪᱷᱩᱴᱟᱹᱣ ᱠᱟᱱᱟ, ᱠᱞᱟᱵᱽ ᱨᱮᱱ ᱠᱚ ᱫᱟᱭᱤᱛᱛᱚ ᱢᱮᱱᱟᱜ ᱠᱚ ᱛᱟᱞᱮᱭᱟ ᱠᱷᱟᱡ᱾ ᱫᱚᱨᱠᱟᱨ ᱠᱟᱱᱟ, ᱢᱟᱱᱮ ᱪᱮᱫ ᱦᱩᱭᱩᱜᱼᱟ ᱵᱟᱝ ᱦᱩᱭᱩᱜᱼᱟ, ᱡᱮᱦᱮᱛᱩ ᱚᱠᱛᱚ ᱧᱟᱢᱚᱜᱼᱟ ᱥᱮ ᱥᱚᱢᱟᱡᱽ ᱞᱟᱹᱜᱤᱫ, ᱥᱟᱶᱛᱟ ᱞᱟᱹᱜᱤᱫ, ᱡᱟᱦᱟᱸ ᱫᱚ ᱫᱟᱨᱮ ᱞᱟᱜᱟᱣ ᱫᱚ, ᱫᱟᱨᱮ ᱫᱚ ᱢᱤᱫᱴᱮᱱ ᱜᱟᱪᱷ ᱞᱟᱜᱟᱱ ᱯᱨᱟᱱ ᱵᱟᱧᱪᱟᱱ, ᱮᱠᱴᱤ ᱜᱟᱪᱷ ᱮᱠᱴᱤ ᱯᱨᱟᱱ ᱠᱚ ᱞᱟᱹᱭ ᱫᱟᱠᱚ, ᱠᱟᱹᱢᱤ ᱛᱟᱞᱟ ᱫᱚ ᱩᱫᱩᱜ ᱦᱩᱭᱩᱜ ᱛᱟᱵᱚᱱᱟ ᱠᱷᱟᱡ᱾ ᱪᱚᱞᱚ ᱱᱤᱛ ᱫᱚ ᱱᱩᱠᱩ ᱥᱟᱶ ᱟᱭᱢᱟ ᱜᱚᱞᱯᱚ ᱦᱩᱭᱱᱟ ᱠᱷᱟᱡ᱾ ᱚᱱᱮ ᱥᱟᱨᱡᱚᱢ ᱫᱟᱨᱮ, ᱡᱟᱦᱟᱸ ᱫᱟᱨᱮ ᱥᱟᱨᱡᱚᱢ ᱫᱟᱨᱮ ᱞᱟᱹᱭ ᱫᱟ ᱠᱷᱟᱡ, ᱩᱱᱤ ᱫᱚ ᱥᱟᱨᱡᱚᱢ ᱫᱟᱨᱮ ᱱᱤᱭᱟᱹ 1 ᱵᱚᱪᱷᱚᱨ 1.5 ᱵᱚᱪᱷᱚᱨ ᱦᱩᱭᱩᱜ ᱠᱟᱱᱟ ᱠᱷᱟᱡ ᱞᱟᱜᱟᱣ ᱦᱩᱭ ᱠᱟᱱᱟ ᱠᱷᱟᱡ, ᱟᱹᱰᱤ ᱢᱟᱱᱮ ᱦᱟᱨᱟᱭᱮᱱᱟ ᱠᱷᱟᱡ᱾ ᱤᱧᱟᱹᱜ ᱪᱤᱛᱟᱹᱨ ᱢᱮᱱᱟᱜᱼᱟ ᱠᱷᱟᱡ, ᱛᱤᱥ ᱞᱟᱜᱟᱣ ᱦᱩᱭ ᱠᱟᱱᱟ ᱠᱷᱟᱡ, ᱚᱱᱟ ᱪᱤᱛᱟᱹᱨ ᱤᱧ ᱮᱢᱟ ᱠᱷᱟᱡ, ᱧᱮᱞ ᱟᱯᱮ ᱠᱷᱟᱡ᱾ ᱟᱨ ᱦᱟᱱᱮ ᱛᱟᱦᱞᱮ ᱠᱞᱟᱵᱽ ᱫᱚ ᱱᱚᱰᱮ ᱠᱞᱟᱵᱽ ᱠᱚᱲᱟ ᱠᱚ ᱱᱤᱭᱟᱹ ᱰᱤ ᱵᱟᱲᱜᱮ ᱨᱮᱱᱟᱜ ᱠᱷᱟᱡ᱾ ᱪᱚᱞᱚ, ᱥᱟᱨᱡᱚᱢ ᱫᱟᱨᱮ ᱨᱮᱱᱟᱜ ᱢᱟᱦᱟᱛᱛᱚ ᱫᱚᱵᱚᱱ ᱵᱟᱰᱟᱭ ᱜᱮᱭᱟ ᱥᱟᱱᱟᱢ ᱦᱚᱲ, ᱵᱟᱝ ᱞᱟᱹᱭ ᱨᱮᱱᱟᱜ ᱞᱟᱹᱠᱛᱤ ᱵᱟᱹᱱᱩᱜᱼᱟ᱾ ᱛᱚ ᱥᱟᱱᱟᱢ ᱠᱚᱜᱮ ᱟᱹᱰᱤ ᱟᱹᱰᱤ ᱥᱟᱨᱦᱟᱣ᱾ ᱱᱚᱝᱠᱟ ᱜᱮ ᱜᱤᱫᱽᱨᱟᱹ ᱠᱚ ᱵᱚᱞ ᱠᱚ ᱠᱷᱮᱞᱮᱫ ᱛᱟᱞᱮᱭᱟ, ᱱᱚᱛᱮ ᱠᱨᱤᱠᱮᱴ ᱠᱚ ᱠᱷᱮᱞ ᱠᱟᱱᱟ ᱫᱤᱠᱩ ᱜᱤᱫᱽᱨᱟᱹ, ᱯᱷᱩᱴᱵᱚᱞ ᱜᱮ ᱴᱳᱴᱟᱞ ᱢᱟᱴᱷ ᱴᱟᱜ ᱦᱩᱭᱩᱜ ᱜᱮᱭᱟ᱾ ᱱᱤᱛᱚᱝ ᱫᱚ ᱜᱤᱫᱽᱨᱟᱹ ᱠᱚᱢ ᱠᱟᱱᱟ ᱠᱚ, ᱞᱟᱦᱟ ᱛᱮᱫᱚ ᱢᱟᱴᱷ ᱵᱟᱠᱚ ᱥᱟᱵ ᱜᱮ ᱛᱟᱦᱮᱸᱫ᱾ 2013 ᱥᱟᱞ ᱨᱮᱱᱟᱜ ᱱᱟᱜᱟᱢᱤᱧ ᱥᱟᱵ ᱫᱚᱦᱚ ᱠᱮᱫᱟ᱾ ᱥᱳᱱᱟᱡᱩᱞᱤ ᱫᱟᱨᱮ ᱧᱮᱞ ᱫᱟᱯᱮ ᱠᱟᱱᱟ, ᱞᱟᱜᱟᱣ ᱦᱩᱭᱱᱟ 2013᱾ ᱟᱨ ᱱᱤᱛᱚᱝ ᱱᱩᱠᱤᱱ ᱟᱞᱮ ᱨᱮᱱ ᱠᱚᱲᱟ ᱠᱚ ᱦᱚᱸᱜᱼᱚᱭ ᱠᱟᱱᱟ ᱥᱤᱫᱩ ᱠᱟᱹᱱᱩ ᱦᱩᱞ, ᱡᱟᱦᱟᱸ ᱫᱚ ᱢᱮᱛᱟᱜ ᱠᱟᱱᱟ ᱠᱚ ᱦᱩᱞ ᱫᱤᱵᱚᱥ ᱢᱟᱱᱟᱣ ᱦᱩᱭᱩᱜ ᱜᱮᱭᱟ ᱱᱚᱰᱮ ᱨᱮ᱾ ᱥᱮᱴᱮᱨᱚᱜ ᱠᱟᱱᱟ 30ᱥᱮ ᱡᱩᱱ ᱠᱷᱟᱡ᱾ ᱛᱮᱦᱮᱧ ᱫᱚ ᱰᱮᱴ ᱫᱚ ᱦᱩᱭᱩᱜ ᱠᱟᱱᱟ ᱡᱟᱦᱟᱸ ᱫᱚ 5ই ᱡᱩᱱ, ᱵᱤᱥᱥᱚ ᱯᱚᱨᱤᱵᱮᱥ ᱫᱤᱵᱚᱥ᱾ ᱟᱨᱚ ᱫᱟᱨᱟᱭ ᱠᱟᱱᱟ ᱠᱷᱟᱡ 25 ᱫᱤᱱ ᱵᱟᱫᱽ ᱨᱮ ᱠᱷᱟᱡ ᱵᱤᱥᱥᱚ ᱟᱵᱚᱱᱟᱜ ᱦᱩᱞ ᱢᱟᱦᱟ ᱫᱤᱵᱚᱥ, ᱵᱤᱥᱥᱚ ᱦᱩᱞ ᱫᱤᱵᱚᱥ ᱡᱟᱦᱟᱸᱧ ᱞᱟᱹᱭ ᱫᱟ ᱠᱷᱟᱡ, ᱞᱟᱹᱭᱟᱜ ᱠᱟᱹᱱᱟᱹᱧ᱾ ᱟᱫᱚ ᱦᱩᱞ ᱫᱤᱵᱚᱥ ᱥᱟᱱᱟᱢ ᱦᱚᱲ ᱜᱮᱵᱚᱱ ᱢᱟᱱᱟᱣ ᱢᱟ, ᱱᱚᱰᱮ ᱢᱟᱱᱟᱜ ᱜᱮᱭᱟ ᱟᱯᱟᱱ ᱟᱹᱯᱤᱱ ᱴᱚᱴᱷᱟ ᱞᱮᱠᱟᱛᱮ᱾ ᱪᱚᱞᱚ ᱮᱱᱠᱷᱟᱱ ᱟᱭᱢᱟ ᱟᱭᱢᱟ ᱥᱟᱨᱦᱟᱣ ᱠᱷᱟᱡ᱾